ᱛᱚ ᱦᱚᱸᱜᱼᱚᱭ ᱵᱟᱦᱟ ᱮᱱᱮᱡ ᱞᱮ ᱪᱟᱞᱟᱣ ᱞᱮᱱᱟ, ᱵᱟᱦᱟ ᱮᱱᱮᱡ ᱠᱷᱚᱱ ᱞᱮ ᱨᱩᱣᱟᱹᱲ ᱦᱮᱡ ᱠᱟᱱᱟ᱾ ᱟᱨ ᱱᱩᱠᱩ ᱵᱚᱱ ᱠᱩᱞᱤ ᱠᱚᱣᱟ ᱛᱤᱱᱟᱹᱜ ᱜᱟᱱ ᱪᱮᱫ ᱞᱮᱠᱟ ᱠᱚ ᱵᱟᱲᱟᱭᱟ᱾ ᱛᱚ ᱦᱚᱸᱜᱼᱚᱭ ᱵᱟᱦᱟᱜ ᱠᱟᱱ ᱫᱚᱵᱚᱱ ᱪᱮᱫᱟᱜ? ᱵᱟᱦᱟᱜ ᱠᱟᱱᱟ ᱵᱚᱱ, ᱢᱟᱱᱮ ᱱᱤᱛᱚᱜ ᱡᱮ ᱱᱟᱣᱟ ᱵᱟᱦᱟ ᱥᱮ ᱱᱟᱣᱟ ᱥᱟᱠᱟᱢ ᱵᱟᱵᱚᱱ ᱪᱚᱞ ᱫᱟᱲᱮᱭᱟᱜ ᱠᱟᱱᱟ᱾ ᱵᱚᱸᱜᱟ ᱞᱮᱱᱠᱷᱟᱱ, ᱵᱟᱵᱚᱱ ᱵᱚᱸᱜᱟ ᱞᱮᱱᱠᱷᱟᱱ ᱱᱟᱣᱟ ᱥᱟᱠᱟᱢ ᱵᱟᱵᱚᱱ ᱵᱚᱸᱜᱟ ᱞᱮᱠᱷᱟᱱ ᱵᱟᱵᱚᱱ ᱡᱚᱢᱟ ᱟᱨᱠᱤ᱾ ᱵᱟᱵᱚᱱ ᱵᱮᱵᱚᱦᱟᱨ ᱫᱟᱲᱮᱭᱟᱜ ᱢᱟᱱᱮ ᱵᱟᱵᱚᱱ ᱵᱮᱵᱚᱦᱟᱨ ᱫᱟᱲᱮᱭᱟᱜ ᱠᱟᱱᱟ᱾ ᱦᱳᱭ᱾ ᱟᱨ ᱤᱭᱟᱹ, ᱟᱨ ᱪᱮᱫ ᱠᱚ ᱞᱟᱹᱭᱟ, ᱱᱚᱣᱟ ᱦᱚᱸᱜᱼᱚᱭ ᱵᱟᱦᱟ ᱨᱮᱫᱚ ᱪᱮᱫ ᱪᱮᱫ ᱵᱟᱦᱟ ᱠᱚ ᱵᱚᱸᱜᱟᱭᱟ? ᱥᱟᱨᱡᱚᱢ ᱵᱟᱦᱟ ᱟᱨ ᱢᱟᱛᱠᱚᱢ ᱵᱟᱦᱟ᱾ ᱟᱪᱪᱷᱟ, ᱛᱚ ᱱᱚᱣᱟ ᱫᱚ ᱟᱸᱡᱚᱢ ᱠᱮᱫᱟ ᱵᱚᱱ ᱡᱮ ᱦᱚᱸᱜᱼᱚᱭ ᱵᱟᱦᱟ ᱵᱚᱸᱜᱟ ᱨᱮᱱᱟᱜ ᱟᱵᱚ ᱪᱮᱫᱟᱜ ᱵᱚᱱ ᱵᱟᱦᱟᱜ ᱠᱟᱱᱟ ᱟᱨ ᱪᱮᱫ ᱪᱮᱫ ᱵᱟᱦᱟ ᱠᱚᱵᱚᱱ ᱵᱚᱸᱜᱟᱭᱮᱫᱟ, ᱚᱱᱟ ᱠᱚ ᱱᱩᱠᱩ ᱢᱤᱥᱤ ᱠᱚ, ᱵᱟᱹᱦᱩ ᱠᱚ, ᱢᱟᱹᱭ ᱠᱚ, ᱫᱟᱹᱭ ᱠᱚ, ᱡᱷᱚᱛᱚ ᱠᱤᱢᱤᱱ ᱠᱚ, ᱡᱷᱚᱛᱚ ᱠᱚ ᱞᱟᱹᱭᱟᱫ ᱵᱚᱱᱟ, ᱟᱸᱡᱚᱢ ᱠᱮᱫ ᱛᱟᱵᱚᱱᱟᱯᱮ᱾ ᱟᱪᱪᱷᱟ, ᱱᱤᱛᱚᱝ ᱫᱚ ᱠᱟᱹᱴᱤᱡ ᱥᱟᱹᱜᱟᱹᱭ ᱥᱮᱫ ᱵᱚᱱ ᱠᱩᱞᱤ ᱠᱚᱣᱟ᱾ ᱛᱚ ᱟᱵᱚ ᱱᱩᱠᱩ ᱜᱚᱜᱚ ᱦᱚᱧᱦᱟᱨ ᱫᱚ ᱚᱠᱚᱭ ᱠᱚ ᱢᱮᱛᱟ ᱠᱚ ᱠᱟᱱᱟ? ᱜᱚᱜᱚ ᱦᱚᱧᱦᱟᱨ ᱫᱚᱠᱚ ᱢᱮᱛᱟ ᱠᱚ ᱠᱟᱱᱟ ᱡᱮ, ᱢᱟᱱᱮ, ᱡᱟᱶᱟᱭ ᱨᱤᱱᱤᱡ ᱟᱡ ᱢᱟᱨᱟᱝ ᱵᱟ, ᱢᱟᱨᱟᱝ ᱟᱭᱳ᱾ ᱡᱟᱶᱟᱭ ᱨᱮᱱ, ᱢᱟᱱᱮ, ᱢᱟᱨᱟᱝ ᱵᱟ, ᱢᱟᱨᱟᱝ ᱟᱭᱳ ᱫᱚ ᱜᱚᱜᱚ ᱦᱚᱧᱦᱟᱨ, ᱜᱚᱜᱚ ᱦᱟᱱᱦᱟᱨ᱾ ᱦᱳᱭ, ᱢᱟᱱᱮ, ᱡᱟᱦᱟᱸᱭ ᱴᱷᱮᱱ ᱡᱚᱠᱷᱚᱱ ᱵᱚᱱ ᱞᱟᱹᱭᱟ, ᱩᱱ ᱫᱚᱵᱚᱱ ᱞᱟᱹᱭᱟ ᱜᱚᱜᱚ ᱦᱚᱧᱦᱟᱨᱤᱧ ᱥᱮ ᱜᱚᱜᱚ ᱦᱟᱱᱦᱟᱨᱤᱧ᱾ ᱦᱳᱭ, ᱢᱟᱱᱮ, ᱟᱪᱪᱷᱟ, ᱟᱹᱰᱤ ᱱᱟᱯᱟᱭ᱾ ᱟᱨ ᱦᱚᱭᱛᱳ ᱟᱹᱰᱤ ᱦᱚᱲ ᱵᱟᱠᱚ ᱵᱟᱲᱟᱭᱟ ᱪᱮᱫ ᱠᱚ ᱢᱮᱛᱟ ᱠᱚᱣᱟ, ᱵᱟᱠᱚ ᱢᱮᱛᱟ ᱠᱚᱣᱟ᱾ ᱟᱪᱪᱷᱟ, ᱱᱩᱠᱩ ᱡᱟᱦᱟᱸᱭ, ᱢᱟᱱᱮ, ᱦᱟᱛᱚᱢ ᱨᱮᱱ, ᱢᱟᱱᱮ, ᱮᱨᱮᱞ ᱠᱚᱲᱟ, ᱮᱨᱮᱞ ᱠᱩᱲᱤ ᱫᱚ ᱪᱮᱫ, ᱢᱟᱱᱮ, ᱪᱤᱞᱤ ᱠᱚ, ᱪᱮᱫᱠᱟ ᱠᱚ ᱢᱮᱛᱟ ᱠᱚᱣᱟ? ᱦᱟᱛᱚᱢ ᱨᱮᱱ, ᱦᱟᱛᱚᱢ ᱨᱮᱱ ᱮᱨᱮᱞ ᱠᱚᱲᱟ, ᱮᱨᱮᱞ ᱠᱩᱲᱤ᱾ ᱦᱳᱭ᱾ ᱮᱨᱮᱞ ᱠᱚᱲᱟ ᱫᱚ ᱥᱟᱹᱜᱟᱹᱭ ᱛᱮᱫᱚ ᱦᱩᱭᱩᱜ ᱠᱟᱱᱟ ᱢᱟᱢᱟ᱾ ᱟᱪᱪᱷᱟ᱾ ᱟᱨ ᱮᱨᱮᱞ ᱠᱩᱲᱤ ᱫᱚ ᱦᱩᱭᱩᱜ ᱠᱟᱱᱟ ᱠᱟᱠᱤ᱾ ᱠᱟᱠᱤ᱾ ᱦᱳᱭ᱾ ᱟᱹᱰᱤ ᱱᱟᱯᱟᱭ᱾ ᱟᱹᱰᱤ ᱦᱚᱲ ᱡᱮᱢᱚᱱ ᱵᱟᱠᱚ ᱵᱟᱲᱟᱭᱟ ᱥᱮ᱾ ᱟᱪᱪᱷᱟ, ᱱᱩᱠᱩ ᱟᱨ ᱞᱟᱹᱭ ᱯᱮ, ᱚᱱᱟ ᱯᱷᱩᱞ ᱠᱩᱲᱤ? ᱯᱷᱩᱞ ᱠᱩᱲᱤ ᱫᱚ ᱦᱩᱭᱩᱜ ᱠᱟᱱᱟ ᱫᱤᱫᱤ, ᱡᱩᱫᱤ ᱮᱨᱮᱞ ᱠᱩᱲᱤ ᱦᱩᱭᱩᱜᱼᱟ, ᱛᱟᱦᱞᱮ ᱩᱱᱤ ᱦᱚᱸ ᱯᱷᱩᱞ ᱠᱩᱲᱤ ᱠᱟᱱᱟᱭ᱾ ᱠᱤ ᱫᱟᱫᱟ ᱡᱩᱫᱤ ᱵᱟᱹᱦᱩ ᱟᱹᱜᱩᱭᱮᱭᱟ, ᱩᱱᱤ ᱦᱚᱸ ᱮᱨᱮᱞ ᱛᱮᱫ ᱠᱩᱲᱤ ᱡᱩᱫᱤ ᱛᱟᱦᱮᱱᱟᱭ, ᱩᱱᱤ ᱦᱚᱸ ᱯᱷᱩᱞ ᱠᱩᱲᱤ, ᱢᱟᱱᱮ ᱠᱩᱲᱤ ᱠᱩᱲᱤ ᱠᱷᱟᱱ ᱯᱷᱩᱞᱤᱭᱟᱹᱭᱮᱱᱟ ᱠᱤᱱ᱾ ᱛᱟᱨᱯᱚᱨᱮ ᱟᱫᱚ ᱱᱮᱛᱟᱨ ᱫᱚ ᱡᱮᱢᱚᱱ ᱯᱷᱩᱞ ᱯᱷᱩᱞ ᱫᱚ ᱵᱟᱠᱚ ᱤᱭᱟᱹᱭᱮᱫᱟ, ᱟᱫᱚ ᱵᱚᱭᱦᱟᱜ ᱠᱟᱱᱟ ᱠᱚ, ᱦᱮᱸ ᱥᱮ? ᱦᱳᱭ, ᱦᱳᱭ, ᱱᱮᱛᱟᱨ ᱫᱚᱠᱚ ᱵᱚᱭᱦᱟᱜ ᱠᱟᱱᱟ᱾ ᱦᱳᱭ, ᱠᱚᱲᱟ ᱦᱚᱯᱚᱱ ᱠᱷᱟᱱ ᱫᱚ ᱠᱚᱲᱟ ᱦᱚᱯᱚᱱ ᱥᱟᱞᱟᱜ ᱮ ᱵᱚᱭᱦᱟᱜ ᱠᱟᱱᱟ᱾ ᱵᱚᱭᱦᱟ᱾ ᱢᱟᱱᱮ, ᱟᱨ, ᱢᱟᱱᱮ, ᱩᱱᱤ ᱫᱚᱭ, ᱩᱱ ᱫᱚᱭ ᱤᱭᱟᱹᱜ ᱠᱟᱱᱟ, ᱢᱟᱱᱮ, ᱢᱟᱱᱮ ᱠᱩᱲᱤ ᱯᱟᱦᱴᱟ ᱛᱮᱦᱚᱸ ᱩᱱᱤ ᱮᱨᱮᱞ ᱛᱮᱫ ᱠᱩᱲᱤ ᱟᱨ ᱠᱚᱲᱟ ᱯᱟᱦᱴᱟ ᱛᱮᱦᱚᱸ ᱡᱩᱫᱤ ᱮᱨᱮᱞ ᱛᱮᱫ ᱠᱩᱲᱤ ᱦᱩᱭᱩᱜᱼᱟᱭ, ᱛᱟᱦᱞᱮ ᱩᱱᱠᱤᱱ ᱫᱚ ᱵᱚᱭᱦᱟ ᱵᱚᱭᱦᱟ ᱠᱤᱱ ᱦᱩᱭᱩᱜᱼᱟ᱾ ᱩᱱᱠᱤᱱ ᱫᱚ ᱵᱚᱭᱦᱟ ᱵᱚᱭᱦᱟ᱾ ᱟᱫᱚ ᱚᱱᱟ ᱚᱱᱠᱟᱛᱮ ᱱᱮᱛᱟᱨ ᱫᱚ ᱫᱟᱫᱟ ᱵᱟᱹᱦᱩ ᱥᱮ ᱫᱤᱫᱤ ᱛᱮᱧᱟᱝ, ᱢᱟᱱᱮ ᱚᱱᱠᱟ ᱠᱚ ᱱᱮᱛᱟᱨ ᱫᱚᱠᱚ ᱦᱚᱦᱚᱭᱮᱫᱟ᱾ ᱱᱮᱛᱟᱨ ᱫᱚ ᱩᱱᱟᱹᱜ ᱡᱮᱢᱚᱱ ᱥᱟᱸᱜᱟᱛ ᱠᱚᱲᱟ, ᱡᱮᱢᱚᱱ ᱥᱟᱸᱜᱟᱛ ᱠᱚᱲᱟ ᱫᱚ ᱚᱠᱚᱭ ᱵᱚᱱ ᱢᱮᱛᱟ ᱠᱚᱣᱟ? ᱥᱟᱸᱜᱟᱛ ᱠᱚᱲᱟ ᱫᱚ ᱫᱟᱫᱟᱭ ᱮᱨᱮᱞ ᱛᱮᱫ ᱠᱚᱲᱟ ᱡᱩᱫᱤ ᱦᱩᱭᱩᱜᱼᱟᱭ, ᱰᱟᱺᱜᱩᱣᱟᱹ ᱛᱮ ᱡᱩᱫᱤ ᱛᱟᱦᱮᱱᱟ, ᱰᱟᱺᱜᱩᱣᱟᱹ ᱛᱮ ᱡᱩᱫᱤ ᱛᱟᱦᱮᱱᱟ, ᱛᱟᱦᱞᱮ ᱥᱟᱸᱜᱟᱛ ᱠᱚᱲᱟ, ᱟᱨ ᱡᱩᱫᱤ ᱵᱟᱯᱞᱟᱜᱼᱟᱭ, ᱛᱟᱦᱞᱮ ᱩᱱᱤ ᱫᱚ ᱛᱮᱧᱟᱝ ᱟᱨ ᱫᱤᱫᱤ᱾ ᱛᱮᱧᱟᱝ ᱫᱤᱫᱤ᱾ ᱦᱳᱭ᱾ ᱟᱹᱰᱤ ᱱᱟᱯᱟᱭ᱾ ᱟᱨ ᱡᱮᱢᱚᱱ ᱟᱹᱰᱤ ᱦᱚᱲ ᱱᱚᱣᱟ ᱵᱟᱠᱚ ᱵᱟᱲᱟᱭᱟ, ᱵᱟᱠᱚ ᱵᱩᱡᱟ ᱡᱮ ᱚᱠᱚᱭ ᱪᱮᱫ ᱞᱮᱠᱟ ᱠᱚ ᱢᱮᱛᱟ ᱠᱚ ᱠᱟᱱᱟ᱾ ᱟᱨ ᱱᱩᱠᱩ ᱟᱸᱡᱚᱢ ᱠᱮᱫᱟ ᱯᱮ ᱥᱟᱹᱜᱟᱹᱭ ᱨᱮᱱᱟᱜ᱾ ᱟᱪᱪᱷᱟ, ᱛᱟᱦᱞᱮ ᱟᱨ ᱢᱤᱫᱴᱟᱝ ᱤᱧ ᱠᱩᱞᱤᱭᱮᱫ ᱯᱮ ᱛᱟᱵᱚᱱᱟ ᱡᱮ ᱦᱚᱸᱜᱼᱚᱭ ᱢᱟᱢᱚ ᱠᱚ ᱟᱹᱰᱤ ᱥᱮᱫ ᱫᱚ ᱵᱤᱵᱷᱤᱱᱱᱚ ᱴᱚᱴᱷᱟ ᱥᱮᱫ ᱫᱚᱠᱚ ᱵᱟᱠᱚ ᱡᱚᱴᱮᱫ ᱠᱚᱣᱟ, ᱟᱨ ᱢᱟᱢᱚ ᱦᱚᱧᱦᱟᱨ ᱠᱚ ᱟᱨᱠᱤ, ᱟᱨ ᱟᱨᱚ ᱮᱴᱟᱜ ᱡᱟᱭᱜᱟ ᱠᱚᱨᱮ ᱫᱚ ᱡᱚᱴᱮᱫ ᱦᱚᱸᱠᱚ ᱡᱚᱴᱮᱫ ᱠᱚᱣᱟ᱾ ᱟᱨ ᱚᱱᱟ ᱡᱩᱫᱤ ᱠᱟᱹᱴᱤᱡ ᱯᱮ ᱞᱟᱹᱭ ᱠᱮᱭᱟ ᱪᱮᱫ ᱞᱮᱠᱟ? ᱚᱱᱟ ᱫᱚ ᱢᱟᱱᱮ ᱟᱹᱰᱤ ᱟᱹᱰᱤ ᱡᱟᱭᱜᱟ ᱨᱮᱫᱚ ᱵᱟᱠᱚ ᱡᱚᱴᱮᱫᱮᱫ ᱠᱚᱣᱟ, ᱢᱟᱢᱚ ᱦᱚᱧᱦᱟᱨ ᱠᱚ ᱢᱟᱱᱟᱭᱮᱫ ᱠᱚᱣᱟ, ᱠᱤᱱᱛᱩ ᱟᱨ ᱟᱹᱰᱤ ᱟᱹᱰᱤ ᱡᱟᱭᱜᱟ ᱫᱚ ᱢᱟᱱᱮ ᱢᱟᱢᱚ ᱜᱮᱠᱚ ᱢᱟᱱᱟᱭᱮᱫ ᱠᱚᱣᱟ᱾ ᱢᱟᱱᱮ ᱟᱭᱳᱭᱤᱡ ᱵᱚᱭᱦᱟ ᱫᱚ ᱪᱮᱫᱟᱜ ᱮᱢ ᱢᱟᱢᱚ ᱦᱚᱧᱦᱟᱨᱟᱭ ᱠᱟᱱᱟ? ᱚᱱᱟ ᱠᱟᱛᱷᱟ ᱜᱮ ᱦᱩᱭᱩᱜ ᱠᱟᱱᱟ᱾ ᱦᱚᱧᱦᱟᱨ ᱫᱚ ᱵᱟ ᱦᱚᱧᱦᱟᱨ ᱠᱚ ᱦᱚᱧᱦᱟᱨ ᱠᱚ ᱢᱟᱱᱟᱭᱮᱫ ᱠᱚᱣᱟ᱾ ᱦᱳᱭ, ᱢᱟᱱᱮ ᱦᱚᱧᱦᱟᱨ ᱫᱚ ᱢᱟᱱᱮ ᱵᱟ ᱦᱚᱧᱦᱟᱨ ᱛᱮᱫ ᱜᱮᱠᱚ ᱢᱟᱱᱟᱭᱮᱫ ᱠᱚᱣᱟ᱾ ᱟᱫᱚ ᱢᱟᱢᱚ ᱫᱚᱠᱚ ᱞᱟᱹᱭᱫᱟ ᱟᱭᱳᱭᱤᱡ ᱵᱚᱭᱦᱟ ᱠᱟᱱᱟᱭ᱾ ᱟᱭᱳᱭᱤᱡ ᱵᱚᱭᱦᱟ ᱠᱟᱱᱟ, ᱩᱱᱤ ᱫᱚ ᱦᱚᱧᱦᱟᱨ ᱫᱚ ᱵᱟᱝᱟ, ᱢᱟᱢᱚ ᱠᱟᱱᱟᱭ᱾ ᱢᱟᱢᱚ ᱜᱮ, ᱢᱟᱱᱮ ᱢᱟᱢᱚ ᱜᱮ᱾ ᱟᱹᱰᱤ ᱱᱟᱯᱟᱭ, ᱠᱤᱱᱛᱩ ᱚᱱᱟ ᱫᱚ ᱠᱷᱟᱱ ᱜᱚᱴᱟ ᱮᱨᱤᱭᱟ ᱫᱚ ᱟᱹᱣᱨᱤ ᱪᱟᱹᱞᱩᱜᱼᱟ᱾ ᱱᱚᱣᱟ ᱡᱮᱢᱚᱱ ᱩᱲᱤᱥᱥᱟ ᱱᱚᱛᱮ ᱪᱷᱟᱛᱱᱟ ᱠᱷᱚᱱᱟᱜ ᱚᱱᱛᱮ ᱫᱚ ᱢᱟᱢᱚ ᱩᱱᱠᱩ ᱫᱚᱠᱚ ᱡᱚᱴᱮᱫ ᱠᱚᱣᱟ᱾ ᱡᱮᱢᱚᱱ ᱱᱚᱛᱮ ᱡᱷᱟᱲᱜᱨᱟᱢ ᱵᱤᱱᱯᱩᱨ, ᱚᱱᱟ ᱡᱷᱟᱲᱜᱨᱟᱢ ᱰᱤᱥᱴᱨᱤᱠ ᱤᱭᱟᱹ ᱠᱚᱫᱚ ᱮᱠᱷᱚᱱ ᱚᱱᱠᱟ ᱜᱮ ᱢᱮᱱᱟᱜᱼᱟ ᱟᱨᱠᱤ᱾ ᱢᱟᱢᱚ ᱦᱚᱧᱦᱟᱨ ᱫᱚ ᱚᱱᱠᱟ ᱜᱮᱠᱚ ᱢᱟᱱᱟᱣ ᱠᱚᱣᱟ᱾ ᱢᱟᱱᱟᱣ ᱠᱚᱣᱟ ᱠᱚ, ᱵᱟᱠᱚ ᱡᱚᱴᱮᱫ ᱠᱚᱣᱟ᱾ ᱛᱟᱦᱞᱮ ᱱᱩᱠᱩ ᱦᱚᱧᱦᱟᱨ ᱫᱚ ᱟᱨ ᱚᱠᱚᱭ ᱵᱚᱱ ᱢᱮᱛᱟ ᱠᱚ ᱠᱟᱱᱟ? ᱦᱚᱧᱦᱟᱨ ᱫᱚᱵᱚᱱ ᱢᱮᱛᱟ ᱠᱚ ᱠᱟᱱᱟ ᱡᱟᱶᱟᱭ ᱟᱡ ᱫᱟᱫᱟ᱾ ᱡᱟᱶᱟᱭ ᱨᱮᱱ ᱟᱡ ᱫᱟᱫᱟ᱾ ᱩᱱᱠᱩ ᱫᱚᱵᱚᱱ ᱢᱮᱛᱟ ᱠᱚ ᱠᱟᱱᱟ ᱵᱟ ᱦᱚᱧᱦᱟᱨ᱾ ᱦᱚᱧᱦᱟᱨ ᱵᱚᱱ ᱢᱟᱱᱟᱣᱮᱫ ᱠᱚᱣᱟ᱾ ᱟᱨ ᱦᱟᱱᱦᱟᱨ ᱦᱚᱧᱦᱟᱨ ᱠᱟᱛᱷᱟ ᱢᱟᱵᱚᱱ ᱵᱟᱲᱟᱭ ᱜᱮᱭᱟ ᱡᱷᱚᱛᱚ ᱜᱮ᱾ ᱱᱩᱠᱩ ᱫᱚ ᱢᱟᱱᱮ ᱟᱭᱳ ᱵᱟᱵᱟ᱾ ᱟᱭᱳ ᱵᱟᱵᱟ᱾ ᱦᱳᱭ᱾ ᱩᱱᱤ ᱫᱚ ᱦᱚᱧᱦᱟᱨᱤᱧ ᱦᱟᱲᱟᱢ, ᱩᱱᱤ ᱫᱚ ᱦᱟᱱᱦᱟᱨᱤᱧ ᱵᱩᱰᱷᱤ᱾ ᱵᱩᱰᱷᱤ, ᱦᱳᱭ, ᱡᱟᱦᱟᱸ ᱨᱮᱢ ᱡᱩᱫᱤᱢ ᱞᱟᱹᱭᱟᱜ ᱠᱷᱟᱱ, ᱩᱱ ᱫᱚ ᱟᱨ ᱵᱟᱢ ᱞᱟᱹᱭᱟᱜ ᱠᱷᱟᱱ ᱡᱮ ᱦᱚᱧᱦᱟᱨᱤᱧ ᱚᱲᱟᱜ ᱨᱮᱫᱚ ᱱᱟᱜ ᱵᱟᱢ ᱞᱟᱹᱭᱟ, ᱦᱳᱭ᱾ ᱦᱚᱧᱦᱟᱨᱤᱧ ᱦᱟᱲᱟᱢ ᱥᱮ ᱦᱚᱧᱦᱟᱨᱤᱧ᱾ ᱮᱴᱟᱜ ᱦᱚᱲ ᱡᱩᱫᱤ ᱠᱚ ᱠᱩᱠᱞᱤᱭᱟ, ᱛᱟᱦᱚᱞᱮᱢ ᱢᱮᱛᱟ ᱠᱚᱣᱟ ᱡᱮ, "ᱵᱟᱝ, ᱩᱱᱤ ᱫᱚ ᱦᱟᱱᱦᱟᱨᱤᱧ ᱵᱩᱰᱷᱤ ᱥᱮ ᱦᱚᱧᱦᱟᱨᱤᱧ ᱦᱟᱲᱟᱢ᱾" ᱱᱩᱠᱩ ᱢᱮᱱᱟᱜ ᱠᱚᱣᱟ ᱥᱮ ᱩᱱᱠᱩ ᱢᱮᱱᱟᱜ ᱠᱚᱣᱟ ᱟᱨᱠᱤ᱾ ᱢᱟᱱᱮ ᱟᱭᱳ ᱵᱟᱵᱟ ᱫᱚ ᱚᱲᱟᱜ ᱨᱮᱫᱚ ᱵᱟᱵᱟ ᱟᱨ ᱟᱭᱳ ᱜᱮᱵᱚᱱ ᱦᱚᱦᱚᱭᱟ ᱟᱨᱠᱤ᱾ ᱦᱳᱭ᱾ ᱴᱷᱤᱠ ᱜᱮᱭᱟ, ᱦᱚᱸᱜᱼᱚᱭ ᱟᱯᱮ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹᱧ ᱵᱩᱡᱽ ᱠᱮᱫᱟ᱾ ᱟᱨ ᱦᱚᱸᱜᱼᱚᱭ ᱡᱮ ᱥᱟᱹᱜᱟᱹᱭ ᱛᱟᱞᱟᱛᱮ ᱯᱮ ᱞᱟᱹᱭ ᱥᱚᱫᱚᱨ ᱠᱮᱫᱟ, ᱱᱚᱜᱼᱚᱭ ᱟᱹᱰᱤ ᱦᱚᱲ ᱵᱟᱠᱚ ᱵᱟᱲᱟᱭᱟ ᱪᱤᱞᱤ ᱠᱚ ᱢᱮᱛᱟ ᱠᱚᱣᱟ, ᱵᱟᱠᱚ ᱢᱮᱛᱟ ᱠᱚᱣᱟ᱾ ᱡᱟᱭᱦᱳᱠ, ᱱᱚᱣᱟ ᱵᱷᱤᱰᱤᱭᱳ ᱛᱟᱞᱟᱛᱮ ᱱᱚᱣᱟ ᱥᱟᱹᱜᱟᱹᱭ ᱦᱚᱸᱠᱚ ᱵᱟᱲᱟᱭ ᱧᱟᱢ ᱛᱟᱵᱚᱱᱟ᱾ ᱟᱨ ᱥᱟᱱᱟᱢ ᱠᱚᱜᱮ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱨ ᱡᱚᱦᱟᱨ ᱛᱟᱦᱮᱸᱭᱮᱱᱟ᱾ ᱱᱤᱛᱚᱜ ᱫᱚ ᱢᱤᱫᱴᱟᱝ ᱞᱟᱜᱽᱲᱮ ᱥᱮᱨᱮᱧ ᱞᱮ ᱟᱸᱡᱚᱢ ᱟᱯᱮ ᱠᱟᱱᱟ᱾ ᱥᱟᱱᱟᱢ ᱠᱚᱜᱮ ᱟᱸᱡᱚᱢ ᱛᱟᱵᱚᱱ ᱯᱮ᱾ ᱫᱚᱝ ᱞᱟᱜᱽᱲᱮ ᱵᱟᱦᱟ ᱠᱟᱨᱟᱢ ᱮᱱᱮᱡ ᱟᱵᱚᱱ ᱥᱮᱨᱮᱧ ᱟᱵᱚᱱ᱾ ᱮᱱᱮᱡ ᱟᱵᱚᱱ ᱥᱮᱨᱮᱧ ᱟᱵᱚᱱ ᱫᱷᱚᱨᱚᱢ ᱛᱟᱞᱟᱨᱮ᱾ ᱥᱮᱨᱮᱧ ᱫᱚ ᱱᱚᱰᱮ ᱜᱮᱞᱮ ᱢᱩᱪᱟᱹᱫ ᱠᱮᱫᱟ᱾ ᱡᱚᱦᱟᱨ ᱜᱮ᱾